ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱚᱛ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱜᱚᱢᱠᱮ, ᱧᱮᱞᱚᱜ ᱠᱟᱱᱟ ᱟᱵᱚ ᱡᱟᱦᱟᱸ ᱨᱤᱡᱟᱨᱵᱷᱮᱥᱚᱱ ᱜᱮ ᱠᱟᱛᱷᱟ ᱦᱟᱸᱜ ᱤᱧ ᱤᱭᱩᱡᱽ ᱞᱮᱜᱮ, ᱡᱟᱦᱟᱸ ᱫᱚ ᱟᱠᱚ ᱠᱚ ᱤᱭᱩᱡᱽ ᱮᱫᱟ, ᱡᱟᱦᱟᱸ ᱫᱚ ᱵᱩᱡᱽ ᱫᱟᱲᱮᱭᱟᱜᱼᱟ ᱠᱚ ᱟᱵᱚ ᱠᱚ ᱥᱟᱱᱟᱢ ᱧᱮᱧᱮᱞᱤᱭᱟᱹ ᱠᱚ ᱡᱟᱦᱟᱸ ᱠᱚ ᱵᱩᱡᱽ ᱫᱟᱲᱮᱭᱟᱜᱼᱟ, ᱤᱱᱟᱹ ᱦᱚᱛᱮᱡ ᱛᱮ ᱨᱤᱡᱟᱨᱵᱷᱮᱥᱚᱱ ᱠᱟᱛᱷᱟ ᱜᱮ ᱵᱟᱨ ᱵᱟᱨ ᱤᱧ ᱤᱭᱩᱡᱽ ᱮᱫᱟ, ᱡᱚᱫᱤᱭᱳ ᱱᱚᱣᱟ ᱫᱚ ᱡᱚᱛᱷᱟᱛ ᱵᱟᱝ ᱠᱟᱱᱟ᱾ ᱠᱟᱛᱷᱟ ᱫᱚ ᱦᱩᱭᱩᱜ ᱠᱟᱱᱟ ᱡᱮ ᱟᱵᱚᱣᱟᱜ ᱨᱤᱡᱟᱨᱵᱷᱮᱥᱚᱱ ᱧᱮᱞᱚᱜ ᱠᱟᱱᱟ ᱥᱮᱱᱴᱨᱟᱞᱤ 7.5% ᱟᱨ ᱱᱚᱰᱮ ᱥᱴᱮᱴ ᱨᱮ ᱧᱮᱞᱚᱜ ᱠᱟᱱᱟ 6%᱾ ᱟᱫᱚ ᱚᱱᱟᱨᱮ ᱵᱚᱨᱜᱤᱠᱚᱨᱚᱱ ᱨᱮᱱᱟᱜ ᱠᱚ ᱠᱟᱛᱷᱟᱭᱮᱫᱟ᱾ ᱟᱨ ᱱᱚᱛᱮ ᱫᱚ ᱧᱮᱞᱚᱜ ᱠᱟᱱᱟ ᱱᱩᱭ ᱥᱚᱨᱠᱟᱨ ᱜᱮ, ᱱᱩᱭ ᱵᱷᱟᱡᱽᱯᱟ ᱥᱚᱨᱠᱟᱨ ᱜᱮ, ᱵᱤᱡᱮᱯᱤ ᱥᱚᱨᱠᱟᱨ ᱜᱮ ᱥᱚᱵᱚᱨᱱ ᱠᱚ ᱞᱟᱹᱜᱤᱫ ᱥᱮ ᱵᱟᱢᱲᱮ ᱠᱚ ᱞᱟᱹᱜᱤᱫ ᱱᱩᱠᱩ ᱫᱚ 10% ᱨᱤᱡᱟᱨᱵᱷᱮᱥᱚᱱ ᱮ ᱫᱚᱦᱚ ᱠᱮᱜᱼᱟ, ᱡᱟᱦᱟᱸ ᱫᱚ ᱚᱸᱰᱮ ᱫᱚ ᱵᱟᱝ ᱦᱟᱭᱞᱟᱭᱤᱴᱚᱜ ᱠᱟᱱᱟ᱾ ᱱᱚᱣᱟ ᱚᱠᱟ ᱞᱮᱠᱟᱢ ᱧᱮᱞᱮᱜᱼᱟ? ᱱᱚᱣᱟ ᱡᱚᱠᱷᱚᱱ ᱳᱵᱤᱥᱤ ᱡᱟᱦᱟᱸ ᱯᱤᱪᱷᱲᱟ ᱣᱚᱨᱜ ᱠᱚ ᱢᱮᱛᱟ ᱠᱚ ᱠᱟᱱᱟ, ᱱᱚᱣᱟ ᱵᱤᱥᱮᱥ ᱠᱚᱨᱮ ᱵᱤᱯᱤ ᱢᱚᱱᱰᱚᱞ ᱟᱜᱩᱣᱟᱭ ᱨᱮ ᱡᱟᱦᱟᱸ ᱢᱤᱫᱴᱮᱱ ᱠᱚᱢᱤᱴᱤ ᱜᱚᱴᱷᱚᱱ ᱦᱩᱭ ᱞᱮᱱᱟ ᱮᱵᱚᱝ ᱚᱱᱟ ᱨᱮ ᱥᱤᱯᱷᱟᱨᱤᱥ ᱦᱩᱭ ᱞᱮᱱᱟ ᱡᱮ ᱱᱩᱠᱩ ᱯᱤᱪᱷᱲᱟ ᱣᱚᱨᱜ ᱨᱮ ᱦᱚᱲ ᱨᱤᱡᱟᱨᱵᱷᱮᱥᱚᱱ ᱞᱟᱹᱠᱛᱤ ᱢᱮᱱᱟᱜᱼᱟ ᱮᱵᱚᱝ ᱛᱚᱠᱷᱚᱱ ᱩᱱᱠᱩᱣᱟᱜ ᱟᱵᱟᱫᱤ ᱦᱤᱥᱟᱹᱵ ᱛᱮ ᱡᱟᱦᱟᱸ ᱨᱤᱡᱟᱨᱵᱷᱮᱥᱚᱱ ᱮᱢᱚᱜ ᱨᱮᱱᱟᱜ ᱠᱟᱛᱷᱟ ᱛᱟᱦᱮᱸ ᱠᱟᱱᱟ, ᱚᱱᱟ ᱵᱟᱝ ᱮᱢ ᱦᱩᱭ ᱞᱮᱱᱟ ᱮᱵᱚᱝ ᱥᱩᱯᱨᱤᱢ ᱠᱳᱨᱴ ᱨᱮ ᱪᱟᱞᱟᱣ ᱠᱟᱛᱮ ᱞᱟᱥᱴ ᱨᱮ ᱡᱟᱭ ᱵᱟᱦᱩᱠ ᱩᱱᱠᱩ ᱠᱨᱤᱢᱤᱞᱮᱭᱟᱨ ᱞᱟᱹᱜᱩ ᱠᱟᱛᱮ 27% ᱨᱤᱡᱟᱨᱵᱷᱮᱥᱚᱱ ᱠᱚ ᱧᱟᱢ ᱠᱮᱫᱟ᱾ ᱛᱚᱠᱷᱚᱱ ᱥᱩᱯᱨᱤᱢ ᱠᱳᱨᱴ ᱢᱤᱫᱴᱮᱱ ᱮ ᱢᱮᱱ ᱞᱮᱫᱟ ᱡᱮ ᱥᱚᱝᱵᱤᱫᱷᱟᱱ ᱨᱮᱱᱟᱜ ᱡᱟᱦᱟᱸ ᱱᱤᱭᱚᱢ ᱠᱟᱱᱟ, ᱚᱱᱟ ᱦᱤᱥᱟᱹᱵ ᱛᱮ 50% ᱠᱷᱚᱱ ᱵᱮᱥᱤ ᱟᱢ ᱨᱤᱡᱟᱨᱵᱷᱮᱥᱚᱱ ᱵᱟᱢ ᱮᱢ ᱫᱟᱲᱮᱭᱟᱠᱚᱣᱟ᱾ ᱮᱠᱟᱞ, ᱮᱠᱟᱞ᱾ ᱦᱮᱸ, ᱮᱵᱚᱝ ᱚᱱᱟ ᱢᱤᱫᱴᱮᱱ ᱠᱟᱛᱷᱟᱭ ᱢᱮᱱᱮᱫ ᱛᱟᱦᱮᱱᱟ᱾ ᱠᱤᱱᱛᱩ ᱡᱚᱠᱷᱚᱱ ᱤᱰᱟᱵᱞᱤᱭᱩᱮᱥ, ᱡᱟᱦᱟᱸ ᱫᱚ ᱤᱠᱳᱱᱚᱢᱤ ᱣᱤᱠᱟᱨ ᱥᱮᱠᱥᱚᱱ ᱵᱚᱱ ᱢᱮᱛᱟᱜ ᱠᱟᱱᱟ, ᱦᱮᱸ, ᱚᱱᱟ ᱡᱟᱦᱟᱸ 10% ᱠᱷᱩᱵ ᱛᱟᱲᱟᱦᱩᱲᱩ ᱨᱮ ᱞᱳᱠ ᱥᱚᱵᱷᱟ, ᱨᱟᱡᱽᱡᱚ ᱥᱚᱵᱷᱟ ᱠᱷᱚᱱ ᱯᱟᱥ ᱮᱱᱟ, ᱛᱟᱨᱯᱚᱨᱮ ᱤᱢᱯᱞᱤᱢᱮᱱᱴ ᱮᱱᱟ, ᱛᱚᱠᱷᱚᱱ ᱫᱚ ᱠᱤᱱᱛᱩ ᱚᱱᱟ ᱥᱚᱝᱵᱤᱫᱷᱟᱱ ᱨᱮᱱᱟᱜ ᱡᱟᱦᱟᱸ 50% ᱫᱷᱟᱯ ᱟᱵᱚ ᱵᱟᱵᱚᱱ ᱥᱟᱵ ᱫᱟᱲᱮᱭᱟᱜᱼᱟ ᱨᱤᱡᱟᱨᱵᱷᱮᱥᱚᱱ ᱨᱮᱱᱟᱜ, ᱱᱚᱜᱼᱚ ᱱᱚᱣᱟ ᱠᱚᱫᱚ ᱫᱤᱥ ᱦᱩᱫᱤᱥ ᱵᱟᱝ ᱦᱮᱡ ᱞᱮᱱᱟ᱾ ᱮᱵᱚᱝ ᱱᱚᱣᱟ ᱤᱠᱳᱱᱚᱢᱤ ᱡᱟᱦᱟᱸ ᱣᱤᱠᱟᱨ ᱥᱮᱠᱥᱚᱱ ᱢᱮᱱᱟᱜᱼᱟ ᱟᱨᱠᱤ, ᱤᱰᱟᱵᱞᱤᱭᱩᱮᱥ 10% ᱨᱤᱡᱟᱨᱵᱷᱮᱥᱚᱱ, ᱱᱚᱣᱟ ᱡᱚᱠᱷᱚᱱ ᱜᱮ ᱛᱟᱲᱟᱦᱩᱲᱩ ᱨᱮᱠᱚ ᱞᱟᱹᱜᱩ ᱠᱮᱫᱟ, ᱯᱨᱚᱛᱛᱮᱠᱴᱤ ᱥᱴᱮᱴ ᱠᱚ ᱞᱟᱹᱜᱩ ᱠᱮᱫᱟ, ᱮᱵᱚᱝ ᱱᱚᱣᱟ ᱧᱮᱞ ᱢᱮ, ᱱᱚᱣᱟ ᱨᱮᱱᱟᱜ ᱥᱤᱴ ᱡᱟᱦᱟᱸ ᱛᱤᱱᱟᱹᱜ ᱦᱩᱭᱩᱜ ᱠᱟᱱᱟ, ᱥᱚᱵ ᱯᱷᱩᱞᱯᱷᱤᱞ ᱦᱩᱭᱩᱜ ᱠᱟᱱᱟ᱾ ᱚᱠᱟ ᱴᱷᱮᱡ ᱜᱮ ᱤᱰᱟᱵᱞᱤᱭᱩᱮᱥ ᱨᱮᱱᱟᱜ ᱱᱚᱝᱠᱟ ᱵᱟᱢ ᱧᱟᱢᱟ ᱡᱮ ᱡᱟᱦᱟᱸ 10% ᱢᱮᱱᱟᱜᱼᱟ, ᱚᱱᱟ ᱨᱮᱱᱟᱜ ᱯᱷᱩᱞᱯᱷᱤᱞ ᱵᱟᱝ ᱦᱩᱭᱩᱜ ᱠᱟᱱᱟ᱾ ᱛᱟᱨᱯᱚᱨᱮ ᱱᱚᱣᱟ ᱤᱫᱤ ᱠᱟᱛᱮ ᱠᱳᱱᱳ ᱟᱠᱲᱟ ᱦᱚᱸ ᱵᱟᱝ ᱠᱚ ᱱᱤᱛ ᱦᱟᱹᱵᱤᱡ ᱠᱚ ᱱᱤᱨᱫᱷᱟᱨᱤᱛ ᱠᱟᱫᱟ ᱡᱮ 10% ᱡᱟᱦᱟᱸ ᱨᱤᱡᱟᱨᱵᱷᱮᱥᱚᱱ ᱠᱚ ᱮᱢᱟ ᱠᱚ ᱠᱟᱱᱟ ᱠᱚ, EWS, ᱩᱱᱠᱩᱣᱟᱜ ᱴᱳᱴᱟᱞ ᱯᱚᱯᱩᱞᱮᱥᱚᱱ ᱛᱤᱱᱟᱹᱜ ᱢᱮᱱᱟᱜᱼᱟ, ᱛᱤᱱᱟᱹᱜ ᱱᱚᱝᱠᱟᱱ ᱦᱚᱲ ᱢᱮᱱᱟᱜ ᱠᱚᱣᱟ ᱡᱮ ᱩᱱᱠᱩᱣᱟᱜ ᱥᱚᱝᱠᱷᱟ ᱛᱤᱱᱟᱹᱜ ᱢᱮᱱᱟᱜᱼᱟ, ᱚᱱᱟ ᱟᱫᱷᱟᱨ ᱛᱮ ᱛᱤᱱᱟᱹᱜ ᱮᱢ ᱞᱮᱱᱠᱷᱟᱱ ᱵᱷᱟᱞᱤ ᱦᱩᱭᱩᱜᱼᱟ, ᱱᱚᱜᱼᱚ ᱱᱚᱣᱟ ᱠᱚ ᱠᱳᱱᱳ ᱰᱮᱴᱟ ᱥᱮ ᱠᱳᱱᱳ ᱟᱸᱠᱲᱟ ᱜᱮ ᱩᱱᱠᱩ ᱴᱷᱮᱱ ᱵᱟᱹᱱᱩᱜᱼᱟ᱾ ᱛᱟᱦᱞᱮ ᱪᱮᱫ ᱵᱮᱥᱤᱠ ᱛᱮ ᱩᱱᱠᱩ ᱡᱮ 10% ᱠᱚ ᱮᱢᱟᱜ ᱠᱚᱣᱟ, ᱱᱚᱣᱟ ᱵᱟᱰᱟᱭ ᱵᱟᱹᱱᱩᱜᱼᱟ᱾ ᱟᱨ ᱱᱚᱛᱮ ᱟᱵᱚ ᱵᱮᱞᱟ ᱨᱮᱫᱚ ᱡᱮᱢᱚᱱ ᱵᱤᱦᱟᱨ ᱥᱚᱨᱠᱟᱨᱟᱜ ᱡᱩᱫᱤ ᱠᱟᱛᱷᱟ ᱵᱚᱱ ᱧᱮᱞ ᱞᱟᱹᱭ, ᱠᱤᱪᱷᱩ ᱫᱤᱱ ᱞᱟᱦᱟ ᱨᱮᱜᱮ ᱵᱤᱦᱟᱨ ᱥᱚᱨᱠᱟᱨ ᱡᱟᱛᱤ ᱡᱚᱱᱜᱚᱱᱚᱱᱟ ᱤᱠᱳᱱᱚᱢᱤᱠᱟᱞᱤ ᱠᱚᱨᱟᱣ ᱦᱚᱪᱚ ᱞᱮᱫᱟ, ᱮᱵᱚᱝ ᱚᱱᱟᱨᱮ ᱥᱮ ᱦᱤᱥᱟᱹᱵ ᱛᱮ ᱵᱤᱦᱟᱨ ᱥᱚᱨᱠᱟᱨ ᱥᱮ ᱡᱷᱟᱲᱠᱷᱚᱸᱰ ᱥᱚᱨᱠᱟᱨ ᱦᱚᱸ ᱡᱟᱦᱟᱸ ᱵᱚᱨᱛᱚᱢᱟᱱ ᱨᱤᱡᱟᱨᱵᱷᱮᱥᱚᱱ ᱢᱮᱱᱟᱜᱼᱟ, ᱚᱱᱟ ᱠᱷᱚᱱ ᱩᱱᱠᱩ ᱠᱚ ᱵᱮᱥᱤ ᱞᱮᱫᱟ ᱠᱚ᱾ ᱚᱸᱰᱮ ᱫᱚ ᱟᱵᱟᱨ ᱥᱩᱯᱨᱤᱢ ᱠᱳᱨᱴ, ᱦᱟᱭ ᱠᱳᱨᱴ, ᱥᱩᱯᱨᱤᱢ ᱠᱳᱨᱴ ᱥᱴᱮ ᱟᱹᱜᱩ ᱠᱮᱫᱟᱭ ᱡᱮ ᱵᱟᱝ, ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱟᱨ ᱱᱚᱛᱮ ᱡᱚᱠᱷᱚᱱ ᱟᱵᱚᱣᱟᱜ ᱵᱮᱞᱟ ᱨᱮ ᱦᱩᱭᱩᱜᱼᱟ, ᱛᱚᱠᱷᱚᱱ ᱫᱚ ᱵᱟᱝ ᱫᱚ ᱦᱟᱭ ᱠᱳᱨᱴ, ᱵᱟᱝ ᱫᱚ ᱥᱩᱯᱨᱤᱢ ᱠᱳᱨᱴ ᱱᱚᱣᱟ ᱤᱫᱤ ᱠᱟᱛᱮ ᱠᱳᱱᱳ ᱞᱩᱛᱩᱨᱮ ᱮᱢᱟ᱾ ᱛᱚ ᱤᱧ ᱫᱩᱧ ᱢᱚᱱᱮᱭᱟ ᱡᱟᱦᱟᱸ EWS, ᱤᱠᱳᱱᱚᱢᱤᱠᱟᱞᱤ ᱡᱟᱦᱟᱸ ᱣᱤᱠᱟᱨ ᱥᱮᱠᱥᱚᱱ ᱢᱮᱱᱟᱜᱼᱟ, ᱡᱟᱦᱟᱸ ᱠᱮᱱᱫᱨᱚ ᱥᱚᱨᱠᱟᱨ ᱛᱟᱲᱟᱦᱩᱲᱩ ᱛᱮ ᱯᱟᱥ ᱟᱠᱟᱫᱟᱭ, ᱚᱱᱟ ᱫᱚ ᱚᱠᱟᱴᱷᱮᱡ ᱪᱚ ᱵᱟᱝ ᱚᱠᱟᱴᱷᱮᱡ ᱥᱚᱝᱵᱤᱫᱷᱟᱱ ᱵᱤᱨᱳᱫᱷᱤ ᱠᱟᱱᱟ᱾ ᱠᱟᱨᱚᱱ ᱚᱱᱟ ᱤᱫᱤ ᱠᱟᱛᱮ ᱠᱳᱱᱳ ᱥᱟᱨᱵᱷᱮ ᱵᱟᱝ ᱦᱩᱭ ᱠᱟᱱᱟ, ᱠᱳᱱᱳ ᱰᱮᱴᱟ ᱠᱟᱞᱮᱠᱥᱚᱱ ᱵᱟᱝ ᱦᱩᱭ ᱠᱟᱱᱟ᱾ ᱛᱚ ᱵᱤᱱᱟ ᱥᱟᱨᱵᱷᱮ, ᱵᱤᱱᱟ ᱰᱮᱴᱟ ᱠᱟᱞᱮᱠᱥᱚᱱ ᱛᱮ ᱟᱢ ᱪᱮᱫ ᱦᱤᱥᱟᱹᱵ ᱛᱮᱢ ᱚᱱᱟ 10% ᱨᱤᱡᱟᱨᱵᱷᱮᱥᱚᱱ ᱮᱢ ᱩᱱᱠᱩᱢ ᱮᱢᱟ ᱠᱚ ᱠᱟᱱᱟ? ᱛᱟᱨᱯᱚᱨᱮ ᱚᱱᱟ ᱨᱮᱦᱚᱸ ᱟᱢ ᱧᱮᱞ ᱢᱮ, 8 ᱞᱟᱠᱷ ᱡᱟᱦᱟᱸᱭ ᱤᱭᱟᱨᱞᱤ ᱤᱱᱠᱟᱢ ᱛᱟᱦᱮᱱ ᱛᱟᱠᱚ, ᱩᱱᱠᱩ ᱦᱚᱲ ᱨᱮᱸᱜᱮᱡ ᱦᱚᱲ᱾ ᱚᱱᱟ 8 ᱞᱟᱠᱷ ᱤᱱᱠᱟᱢ, ᱟᱭᱢᱟ ᱜᱟᱱ ᱡᱟᱭᱜᱟ, ᱦᱮᱸ, 15 ᱤᱭᱟᱹ ᱫᱷᱟᱹᱵᱤᱡ, 15 ᱵᱤᱜᱷᱟᱹ ᱥᱮ 15 ᱮᱠᱚᱨ ᱫᱷᱟᱹᱵᱤᱡ ᱡᱟᱦᱟᱸᱭ ᱡᱟᱭᱜᱟ ᱛᱟᱦᱮᱱ ᱛᱟᱠᱚᱣᱟ, ᱟᱨ ᱯᱨᱚᱛᱮᱠ ᱢᱟᱹᱦᱱᱟᱹ 60-66 ᱦᱟᱡᱟᱨ ᱴᱟᱠᱟ ᱡᱟᱦᱟᱸᱭᱟᱜ ᱥᱮᱞᱟᱨᱤ ᱛᱟᱦᱮᱱ ᱠᱟᱱᱟ, ᱩᱱᱤ ᱫᱚ ᱨᱮᱸᱜᱮᱡ ᱦᱚᱲ᱾ ᱟᱨ ᱟᱵᱚ ᱞᱮᱠᱟᱱ ᱦᱚᱲ ᱵᱮᱲᱟ ᱫᱚ ᱥᱩᱯᱨᱤᱢ ᱠᱳᱨᱴ ᱥᱮ ᱦᱟᱭ ᱠᱳᱨᱴ ᱟᱜ ᱪᱮᱫ ᱤᱭᱟᱹ ᱛᱟᱦᱮᱱᱟ, ᱥᱮ ᱠᱮᱱᱫᱨᱚ ᱥᱚᱨᱠᱟᱨᱟᱜ ᱜᱮ ᱟᱵᱚ ᱤᱫᱤ ᱠᱟᱛᱮ ᱪᱮᱫ ᱞᱮᱠᱟ ᱱᱤᱛᱤ ᱢᱮᱱᱟᱜᱼᱟ, ᱟᱵᱚ ᱚᱱᱟ ᱵᱚᱱ ᱵᱷᱟᱹᱞᱤ ᱵᱷᱟᱹᱜᱤ ᱵᱚᱱ ᱵᱟᱰᱟᱭᱟ᱾ ᱤᱧ ᱫᱚ ᱱᱚᱣᱟ ᱫᱚᱧ ᱢᱮᱱᱟ ᱡᱮ EWS ᱡᱟᱦᱟᱸ ᱨᱤᱡᱟᱨᱵᱷᱮᱥᱚᱱ ᱠᱚ ᱮᱢ ᱠᱟᱜ ᱠᱚᱣᱟ, ᱱᱚᱣᱟ ᱫᱚ ᱥᱚᱝᱵᱤᱫᱷᱟᱱ ᱵᱤᱨᱳᱫᱷᱤ ᱨᱤᱡᱟᱨᱵᱷᱮᱥᱚᱱ ᱠᱟᱱᱟ᱾